ସେମାନେ ଉଠିବେ ଫାଙ୍କ। ସେମାନେ? ହଁ, ନାଗା ପାର୍ଟି। ଲୋକ ନା ବହୁତ ଗୁଣିଗାରେଡ଼ି ଅଛନ୍ତି, ବୁଝୁଛ ନା? କେତେ କଲ୍ କରି ପାରିଲେନି। ଆଚ୍ଛା, ପୁରା ପେଣ୍ଟିଂରେ ପୁରା ଏ ଗୋଲକିପରଟା ତିନିଟା ବଲ୍ କରା ଇଏ କଲା, ସେ କରା। ବହୁତ। ଆଉ ପାରିବନି ରେ, ହାତ। ବଲ୍ ଭେଟ ଦେବେନି। ଏମାନେ ବର୍ତ୍ତମାନ ସେମି ଖେଳିବେ କାଲି ଆଉ। ହଁ। କି କଷ୍ଟ ତାକୁ ଖେଳୁଛି। ଠାକୁର ଖଣ୍ଡେ ପୂଜା କରି ଆସିଛନ୍ତି ସେମାନେ। ହବନି ତ, ସେ ପାରିବେନି ସେମାନେ, ଯେତେ ସେଟା। ଠିକ୍ ଅଛି। ଆଉ ବେଶୀ ନୁହେଁ, 5 ମିନିଟ୍ ବେଶୀ ନୁହେଁ। Hello. Accuracy by number 10. Once again, this was consecutive goal by number 10. Once again, Silda FC. Wow, ᱟᱹᱰᱤ ᱪᱮᱦᱨᱟ ᱜᱳᱞ᱾ ᱱᱤᱛᱚᱜ ᱟᱹᱰᱤ ᱥᱟᱺᱜᱤᱧ ᱠᱷᱚᱱ ᱜᱮ ᱟᱴᱟᱠ ᱠᱮᱫᱟ ᱠᱤᱱ ᱥᱮᱠᱮᱱᱰ ᱯᱳᱥᱴ ᱨᱮ᱾ ᱟᱹᱰᱤ ᱪᱮᱦᱨᱟ ᱯᱞᱮᱥᱢᱮᱱᱴ ᱠᱟᱛᱮ ᱫᱚᱥᱟᱨ ᱜᱳᱞ ᱥᱠᱳᱨ ᱠᱮᱫᱟ ᱠᱤᱱ ᱱᱤᱛᱚᱜ 10 ᱱᱚᱢᱵᱚᱨ ᱠᱷᱮᱞᱳᱰᱤᱭᱟᱹ᱾ ᱡᱚᱵᱚᱨᱫᱚᱥᱛ ᱥᱴᱨᱟᱭᱤᱠ ᱢᱟᱱᱟᱣ ᱦᱩᱭᱩᱜᱼᱟ᱾ This was exact like one class strike. And look at him, number 10, once again. Terrific attack. Terrific attack. This was by number 10 once again, behalf of Team Silda. Another attack. Attack from the cross, but there was no one. Leg pass ᱥᱟᱶᱛᱮ ᱠᱨᱚᱥ ᱞᱮᱱᱟ ᱠᱤᱱᱛᱩ ᱤᱱᱟᱹ ᱴᱷᱟᱶ ᱨᱮ ᱥᱟᱯᱷᱟ ᱨᱮ ᱥᱮᱫᱟᱭ ᱦᱚᱸ ᱵᱟᱹᱱᱩᱜ ᱠᱚᱣᱟ᱾ ᱚᱸᱰᱮ ᱵᱮᱥ ᱟᱴᱟᱠ ᱛᱟᱦᱮᱸ ᱞᱮᱱᱟ ᱠᱤᱱᱛᱩ ᱢᱤᱥ ᱦᱩᱭ ᱞᱮᱱᱟ᱾ ᱮᱸᱰᱮ ᱢᱤᱫᱴᱟᱝ ᱱᱟᱢᱵᱟᱨ 2 ᱧᱟᱢ ᱠᱮᱫᱟ ᱵᱚᱱ, ᱢᱟᱱᱮ ᱢᱮᱱᱛᱮ ᱵᱚᱞ ᱠᱤᱱᱛᱩ ᱪᱟᱞᱟᱣ ᱥᱟᱶ ᱚᱯᱥᱚᱱ ᱧᱮᱞᱛᱮ ᱜᱨᱟᱣᱩᱱᱰ ᱯᱟᱥ ᱚᱱᱛᱮ ᱨᱮᱜᱮ ᱢᱤᱫᱴᱟᱝ ᱨᱟᱠᱟᱵ ᱨᱟᱣᱩᱞ ᱫᱟᱜ ᱨᱮ ᱵᱚᱞᱚ ᱢᱤᱫᱴᱟᱝ ᱟᱜᱮᱱ ᱨᱟᱣᱩᱞ ᱨᱟᱣᱩᱞ ᱵᱮᱥ ᱰᱨᱤᱵᱞᱤᱝ ᱠᱮᱫᱟ ᱠᱤᱱ ᱥᱩᱛᱨᱚ ᱢᱟᱭᱱᱟᱥ ᱠᱮᱫᱟ ᱠᱤᱱ ᱚᱸᱰᱮ ᱵᱮᱥ ᱯᱟᱥ ᱠᱮᱫᱟ ᱠᱤᱱ ᱨᱟᱭᱤᱴ ᱯᱟᱥ ᱥᱟᱶᱛᱮ ᱢᱤᱫᱴᱟᱝ ᱥᱚᱢ ᱥᱟᱭᱤᱰ ᱛᱮ ᱟᱴᱟᱠ ᱨᱮᱱᱟᱜ ᱠᱤᱱ ᱪᱮᱥᱴᱟ ᱫᱚᱦᱚ ᱠᱮᱫ ᱠᱤᱱ᱾ ᱥᱩᱱᱫᱚᱨ ᱠᱟᱞᱮᱠᱥᱚᱱ᱾ କିନ୍ତୁ ଦର୍ଶକ ବନ୍ଧୁ, କହିବି ଗୋଟେ କଥା, ଆପଣମାନେ ଦେଖୁଥିଲେ ଏଇ ଯୋଉ ସାମ୍ନାରେ ଅଛନ୍ତି ରାଉରକେଲା ଏଫ୍ସିର ଗୋଲକିପର, ସେ ହେଉଛନ୍ତି ବିଶାଲ ଓରାମ। ଦେଖିଛନ୍ତି ଆପଣମାନେ, ଅନେକ ଗୁଡ଼ିଏ ଆକ୍ରମଣକୁ ସେ ରୋକିଥିଲେ ସୁନ୍ଦର ଭାବରେ, କିନ୍ତୁ ଦୁର୍ଭାଗ୍ୟ ଦୁଇ ଗୋଟି ଆକ୍ରମଣକୁ ସେ ରୋକିବାରେ ବିଫଳ ହୋଇଥିଲେ। କିନ୍ତୁ ପ୍ରଶଂସନୀୟ ପ୍ରଦର୍ଶନ କହିବି ସେ ଗୋଲକିପରଙ୍କ ଦ୍ୱାରା। ବାରମ୍ବାର ଘନ ଘନ ଆକ୍ରମଣ ଚାଲୁ ରହିଛି। 7 ନମ୍ବର अपने करीब गेंद को रखते हुए वहां पर डिफ्लेक्शन होता हुआ गेंद फिर से ओराम बाबू के पास, हाथ भी साफ करी मेघाल। विशाल ओराम, ᱱᱟᱢᱵᱟᱨ 2, ᱚᱱᱠᱟ ᱜᱮ ᱱᱚᱛᱮ ᱠᱷᱚᱱ ᱥᱩᱴᱤᱝ ᱠᱮᱫᱟ ᱠᱤᱱ ᱵᱚᱞ᱾ 7 ᱱᱚᱢᱵᱚᱨ ᱨᱮ ᱧᱟᱢ ᱟᱠᱟᱫ ᱱᱤᱛᱚᱜ ᱟᱨᱦᱚᱸ ᱨᱟᱣᱩᱨᱠᱮᱞᱟ ᱠᱟᱴᱟ ᱨᱮᱜᱮ ᱵᱚᱞ᱾ ᱥᱩᱱᱫᱚᱨ ᱨᱟᱣᱩᱨᱠᱮᱞᱟ ᱠᱷᱚᱱ ᱜᱮ ᱵᱮᱯᱟᱥ ᱱᱤᱛᱚᱜ ᱫᱚ 16 ᱱᱚᱢᱵᱚᱨ ᱠᱚᱲᱟ ᱥᱚᱧᱡᱚᱭ ᱨᱟᱱᱟ ᱴᱷᱮᱱ ᱵᱚᱞ ᱱᱤᱛᱚᱜ᱾ ᱥᱩᱱᱫᱚᱨ ᱱᱚᱛᱮ ᱠᱷᱚᱱ ᱥᱩᱴᱤᱝ ᱠᱮᱫᱟ ᱠᱤᱱ, 7 ᱱᱚᱢᱵᱚᱨ ᱧᱟᱢ ᱟᱠᱟᱫ ᱱᱤᱛᱚᱜ ᱚᱱᱠᱟ ᱜᱮ ᱨᱳᱥᱚᱱ ᱯᱟᱱᱱᱟ᱾ ᱟᱨ ᱚᱱᱠᱟ ᱜᱮ ᱨᱟᱱᱟ ᱵᱟᱹᱵᱩ ᱧᱟᱢ ᱟᱠᱟᱫ ᱱᱤᱛᱚᱜ᱾ ᱥᱩᱱᱫᱚᱨ, ᱵᱚᱦᱩᱛ ᱦᱤ ᱵᱟᱲᱷᱤᱭᱟ ᱫᱷᱟᱠᱟ ᱫᱷᱟᱠᱤ ᱫᱚ ᱵᱷᱟᱨᱮ ᱜᱤᱰᱤ ᱠᱮᱫᱟ ᱚᱱᱠᱟ ᱜᱮ ᱟᱨ ᱚᱱᱠᱟ ᱜᱮ 10 ᱱᱚᱢᱵᱚᱨ ᱩᱱᱤ ᱡᱚᱵᱚᱨᱫᱚᱥᱛ ᱠᱷᱮᱞᱳᱰᱤ ᱱᱤᱛᱚᱜ᱾ ହ୍ୟାଲୋ, ଟିକେ ଆମର ଟାଙ୍କି, ଯୋଉ ପାଣି ଟାଙ୍କି ଡ୍ରାଇଭର କେଉଁ ଜାଗାରୁ ପାଣି ଆଣୁଥିଲେ, ସେ ଟାଙ୍କିରେ ପାଣି ସରିଯାଇଛି, ତେଣୁ ଯଥାଶୀଘ୍ର ଆପଣ ପାଣି ଟାଙ୍କି ଗାଡ଼ିଟାକୁ ନେଇକି ପାଣି ନେଇ ଆସନ୍ତୁ। ପାଣି ଟାଙ୍କି ଡ୍ରାଇଭର।